ᱚᱱᱟ ᱫᱚ ᱤᱧ ᱵᱟᱹᱦᱩᱧ ᱡᱚᱢ ᱦᱚᱪᱚᱭᱟ, ᱚᱱᱟ ᱡᱚᱢ ᱥᱮᱫ ᱟᱨ ᱫᱚᱢᱮ ᱵᱟᱹᱦᱩ ᱢᱤᱫᱴᱟᱝ ᱜᱷᱮᱸᱴ ᱟᱹᱜᱩᱭᱮᱫᱟ᱾ ᱦᱮᱸ, ᱫᱚᱢᱮ ᱡᱟᱹᱞᱩᱢᱟᱭ ᱥᱮ᱾ ᱟᱪᱪᱷᱟ᱾ ᱟᱫᱚ ᱚᱱᱠᱟ ᱛᱮ, ᱦᱳᱭ᱾ ᱟᱫᱚ ᱞᱮ ᱮᱱᱮᱡ ᱮᱱᱮᱡ ᱛᱮ ᱱᱚᱝᱠᱟ ᱜᱮᱞᱮ ᱦᱤᱡᱩᱜ ᱠᱟᱱᱟ᱾ ᱟᱨ ᱞᱮ ᱛᱚᱞ ᱮᱫᱟ, ᱤᱧ ᱫᱚ ᱴᱟᱢᱟᱠ ᱤᱧ ᱠᱩᱴᱟᱹᱢ ᱮᱫᱟ᱾ ᱦᱳᱭ, ᱦᱳᱭ᱾ ᱟᱫᱚ ᱤᱧ ᱴᱟᱢᱟᱠ ᱫᱚᱭᱟ ᱚᱠᱚᱭ ᱤᱧ ᱮᱢᱟᱭᱟ? ᱦᱳᱭ᱾ ᱛᱟᱦᱞᱮ ᱤᱧ ᱵᱟᱧᱪᱟᱣ ᱤᱧ ᱫᱚᱦᱚᱧ ᱠᱚᱭᱚᱜ ᱠᱟᱱᱟ, ᱤᱧ ᱢᱟ ᱥᱳᱲᱮ ᱢᱟ ᱮᱢᱚᱜ ᱜᱮ ᱦᱩᱭᱩᱜ ᱛᱤᱧᱟ᱾ ᱦᱳᱭ, ᱟᱯᱮ ᱚᱲᱟᱜ ᱥᱮᱴᱮᱨ ᱦᱤᱡᱩᱜ ᱦᱮᱸ, ᱠᱟᱱᱟ᱾ ᱥᱮᱴᱮᱨ ᱦᱤᱡᱩᱜ ᱠᱟᱱᱟ ᱡᱚᱠᱷᱚᱱ᱾ ᱠᱷᱟᱱ ᱜᱮ ᱦᱟᱸᱜ ᱤᱧ ᱵᱟᱹᱦᱩ ᱫᱚ ᱡᱟᱸᱜᱟ ᱟᱹᱨᱩᱵ ᱮ ᱩᱰᱩᱠ ᱮᱱᱟ ᱦᱟᱸᱜ, ᱱᱟᱭᱠᱮ ᱵᱟᱵᱟ ᱟᱨᱠᱤ ᱟᱹᱨᱩᱵ ᱮᱭᱟᱭ᱾ ᱟᱨ ᱩᱰᱩᱠ ᱮᱱ ᱛᱟᱭᱚᱢ, ᱟᱫᱚ ᱟᱹᱨᱩᱵ ᱠᱮᱫᱮᱭᱟ, ᱵᱚᱞᱚᱭᱮᱱᱟᱭ᱾ ᱟᱪᱪᱷᱟ᱾ ᱤᱧ ᱦᱚᱸ ᱛᱟᱭᱚᱢ ᱛᱟᱭᱚᱢ ᱛᱮ ᱴᱟᱢᱟᱠ ᱤᱧ ᱫᱚᱦᱚ ᱠᱮᱫ ᱛᱤᱧ ᱠᱷᱮᱪᱟ ᱵᱚᱞᱚᱭᱮᱱᱟ᱾ ᱟᱪᱪᱷᱟ᱾ ᱵᱚᱞᱚᱭᱮᱱ ᱠᱷᱟᱱ ᱜᱮ ᱦᱟᱸᱜ, ᱟᱫᱚ ᱤᱧ ᱵᱟᱹᱦᱩᱭ ᱮᱜᱮᱨ ᱜᱚᱫ ᱠᱤᱫᱤᱧᱟ᱾ ᱦᱚᱸ᱾ ᱪᱮᱫ ᱡᱟᱝ ᱛᱮᱫᱚᱢ ᱫᱟᱹᱲ ᱟᱹᱜᱩ ᱜᱚᱫ ᱠᱮᱫᱟ, ᱞᱟᱹᱭᱫᱟᱭ᱾ ᱵᱟᱝ ᱨᱩ ᱠᱟᱛᱮ ᱴᱟᱢᱟᱠ ᱤᱧ ᱮᱱᱮᱡ ᱞᱟᱹᱜᱤᱫ ᱟᱨ ᱨᱩᱣᱟᱹᱲ ᱠᱟᱱᱟ ᱦᱟᱸᱜ᱾ ᱦᱳᱭ, ᱵᱟᱝᱠᱷᱟᱱ ᱟᱨ ᱟᱯᱱᱟᱨ ᱩᱱᱟᱹᱜ ᱪᱟᱯ ᱠᱟᱱᱟ᱾ ᱟᱫᱚᱧ ᱞᱟᱹᱭ, ᱤᱭᱟᱹ ᱜᱚ, ᱦᱚᱸᱜᱼᱚᱭ ᱧᱮᱞ ᱢᱮᱥᱮ ᱦᱟᱸᱜ, ᱜᱷᱮᱸᱴ ᱟᱠᱟᱫ ᱤᱧ ᱫᱚ ᱦᱟᱸᱜ ᱱᱚᱝᱠᱟ ᱜᱤᱧ ᱫᱟᱲᱮ ᱠᱚᱜᱼᱟ ᱛᱚ᱾ ᱚ᱾ ᱟᱫᱚ ᱥᱳᱲᱮᱧ ᱜᱷᱮᱸᱴ ᱟᱠᱟᱫᱼᱟ᱾ ᱟᱪᱪᱷᱟ᱾ ᱜᱷᱮᱸᱴ ᱟᱠᱟᱫ ᱠᱷᱟᱱᱤᱧ ᱟᱫᱚᱧ ᱞᱟᱹᱭᱟ, ᱦᱟᱸᱜ ᱧᱮᱞ ᱢᱮᱥᱮ ᱦᱟᱸᱜ, ᱥᱳᱲᱮᱧ ᱟᱹᱜᱩ ᱠᱟᱜ ᱢᱮ᱾ ᱦᱚᱸ᱾ ᱟᱫᱚ ᱤᱧ ᱵᱟᱹᱦᱩ ᱫᱚᱭ ᱱᱚᱨᱢᱟᱞ ᱜᱚᱫ ᱱᱟ᱾ ᱱᱚᱨᱢᱟᱞ ᱮᱱ ᱠᱷᱟᱱ ᱞᱟᱹᱭᱟ, ᱫᱮᱥᱮ ᱛᱟᱦᱞᱮᱧ ᱧᱮᱞᱟ᱾ ᱟᱫᱚᱧ ᱞᱟᱹᱭᱟ, ᱧᱮᱞ ᱫᱚ ᱧᱮᱞ ᱪᱮᱫ? ᱮᱠᱫᱚᱢ ᱪᱟᱠᱷᱟ ᱠᱟᱛᱮ ᱡᱚᱢ ᱩᱛᱟᱹᱨ ᱢᱮ᱾